ᱛᱮᱦᱮᱧ ᱟᱞᱮ ᱥᱟᱱᱛᱷᱟᱞ ᱦᱩᱞ 30/6/1855 ᱨᱮ ᱥᱤᱫᱚ ᱠᱟᱹᱱᱦᱩ ᱢᱩᱨᱢᱩ, ᱪᱟᱸᱫ ᱵᱷᱟᱭᱨᱚ ᱢᱩᱨᱢᱩ, ᱯᱷᱩᱞᱳ ᱡᱷᱟᱱᱚ ᱢᱩᱨᱢᱩ ᱟᱹᱭᱩᱨ ᱛᱮ ᱵᱤᱨ ᱵᱟᱱᱴᱟᱣᱟᱜ ᱡᱚᱱᱚᱢ ᱫᱷᱟᱹᱨᱛᱤ, ᱡᱚᱱᱚᱢ ᱦᱟᱥᱟ ᱨᱮ ᱵᱷᱩᱜᱽᱱᱟᱰᱤ ᱟᱹᱛᱩ ᱨᱮᱠᱚ ᱡᱟᱨᱣᱟ ᱞᱮᱱ 30/6/1855᱾ ᱟᱵᱚ ᱥᱟᱞᱟᱜ ᱥᱳᱥᱚᱱ ᱟᱨ ᱚᱛᱛᱟᱪᱟᱨ ᱦᱩᱭᱩᱜ ᱠᱟᱱ ᱠᱷᱟᱹᱛᱤᱨ ᱛᱮ, ᱟᱨ ᱚᱱᱟ ᱛᱮᱦᱮᱧ ᱥᱟᱱᱛᱷᱟᱞ ᱦᱩᱞ 30/6/1855 ᱢᱤᱫᱴᱮᱱ ᱵᱤᱨ ᱵᱟᱱᱴᱟ ᱥᱤᱫᱚ ᱠᱟᱹᱱᱦᱩᱣᱟᱜ ᱦᱩᱞ ᱢᱟᱦᱟ ᱞᱮ ᱢᱟᱱᱟᱣ ᱞᱮ ᱦᱮᱡ ᱟᱠᱟᱱᱟ᱾ ᱡᱟᱦᱟᱸᱭ ᱵᱤᱨ ᱵᱟᱱᱴᱟ ᱥᱤᱫᱚ ᱢᱩᱨᱢᱩ ᱠᱚ ᱯᱷᱟᱸᱥᱤ ᱞᱮᱫᱮ ᱥᱟᱹᱦᱤᱫ ᱥᱛᱷᱚᱞ ᱯᱟᱸᱪ ᱠᱟᱴᱷᱤᱭᱟ ᱨᱮ, ᱱᱚᱣᱟ ᱵᱷᱩᱜᱽᱱᱟᱰᱤ ᱨᱮᱱ ᱟᱹᱛᱩ ᱨᱮᱱ ᱢᱟᱹᱡᱷᱤ ᱠᱚ ᱟᱨ ᱥᱤᱫᱚ ᱠᱟᱹᱱᱦᱩ ᱨᱮᱱ ᱵᱚᱝᱥᱚᱡᱽ ᱯᱚᱨᱤᱵᱟᱨ ᱨᱮᱱ ᱥᱟᱶ ᱥᱟᱶᱛᱮ ᱫᱤᱥᱚᱢ ᱢᱟᱹᱡᱷᱤ ᱯᱟᱨᱜᱟᱱᱟ ᱞᱚᱵᱤᱨ ᱵᱟᱭᱥᱤ ᱨᱮᱱ ᱢᱮᱢᱵᱟᱨᱥ ᱠᱚ ᱱᱚᱰᱮ ᱡᱚᱛᱚ ᱦᱚᱲ ᱦᱮᱡ ᱠᱟᱛᱮ ᱞᱮ ᱥᱤᱫᱚ ᱠᱟᱹᱱᱦᱩ ᱴᱷᱮᱱ ᱞᱮ ᱟᱨᱡᱤ ᱠᱮᱫᱟ, ᱯᱨᱟᱨᱛᱷᱱᱟ ᱠᱮᱫᱟ ᱞᱮ ᱟᱨ ᱛᱮᱦᱮᱧ ᱦᱩᱞ ᱢᱟᱱᱟᱣ ᱞᱮ ᱢᱟᱱᱟᱣ ᱠᱮᱫᱟ ᱟᱨ ᱯᱩᱡᱟᱹ ᱯᱟᱴ ᱠᱮᱫᱟ ᱞᱮ᱾ ᱚᱱᱟ ᱥᱟᱶ ᱥᱟᱶᱛᱮ ᱛᱮᱦᱮᱧ ᱟᱹᱰᱤ ᱫᱩᱠ ᱨᱮᱭᱟᱜ ᱠᱟᱛᱷᱟ ᱢᱮᱱᱫᱟᱹᱧ, ᱥᱮᱫᱟᱭ ᱵᱚᱱ ᱫᱤᱥᱟᱹᱭ, 30/6/1855 ᱨᱮ ᱟᱵᱚᱨᱮᱱ ᱵᱤᱨ ᱵᱟᱱᱴᱟ ᱥᱤᱫᱚ ᱠᱟᱹᱱᱦᱩ, ᱪᱟᱸᱫ ᱵᱷᱟᱭᱨᱚ, ᱯᱷᱩᱞᱳ ᱡᱷᱟᱱᱚ ᱢᱩᱨᱢᱩ ᱛᱮ ᱩᱱᱠᱩ ᱟᱹᱭᱩᱨ ᱛᱮ ᱢᱤᱫᱴᱮᱱ ᱟᱵᱚᱣᱟᱜ ᱫᱷᱟᱹᱨᱛᱤ ᱦᱟᱥᱟ ᱵᱟᱧᱪᱟᱣ ᱞᱮᱱ, ᱟᱵᱚᱣᱟᱜ ᱥᱚᱢᱟᱡᱽ ᱵᱟᱧᱪᱟᱣ ᱞᱮᱱ᱾ ᱟᱨ ᱯᱟᱨᱚᱢᱮᱱ 2020 ᱨᱮ ᱵᱤᱨ ᱵᱟᱱᱴᱟ ᱥᱤᱫᱚ ᱠᱟᱹᱱᱦᱩ ᱢᱩᱨᱢᱩ ᱨᱮᱱ ᱵᱚᱝᱥᱚᱡᱽ ᱨᱟᱢᱮᱥᱣᱚᱨ ᱢᱩᱨᱢᱩ 12 ᱡᱩᱱ ᱨᱮᱠᱚ ᱜᱚᱡ ᱞᱮᱫᱮᱭᱟ᱾ ᱟᱨ ᱚᱱᱟ ᱜᱚᱡ ᱨᱮ ᱫᱤᱥᱚᱢ ᱦᱚᱲ ᱠᱚ ᱢᱮᱱ ᱞᱮᱫᱟ ᱥᱤᱵᱤᱟᱭ ᱡᱟᱸᱪ ᱦᱩᱭᱩᱜ ᱢᱟ, ᱞᱮᱠᱤᱱ ᱥᱤᱵᱤᱟᱭ ᱡᱟᱸᱪ ᱚᱱᱩᱥᱚᱝᱥᱟ ᱠᱟᱛᱮ ᱦᱚᱸ ᱢᱤᱫ ᱵᱚᱪᱷᱚᱨ ᱦᱩᱭᱱᱟ, ᱩᱱᱤ ᱨᱟᱢᱮᱥᱣᱚᱨ ᱢᱩᱨᱢᱩᱣᱟᱜ ᱥᱤᱵᱤᱟᱭ ᱡᱟᱸᱪ ᱵᱟᱝ ᱦᱩᱭ ᱞᱮᱱᱟ᱾ ᱛᱤᱦᱤᱧ ᱟᱹᱰᱤ ᱫᱩᱠ ᱥᱟᱞᱟᱜ ᱤᱧ ᱢᱮᱱᱫᱟ, ᱥᱮᱫᱟᱭ ᱟᱞᱮᱨᱮᱱ ᱵᱤᱨ ᱵᱟᱱᱴᱟ ᱥᱤᱫᱚ ᱠᱟᱹᱱᱦᱩ, ᱪᱟᱸᱫ ᱵᱷᱟᱭᱨᱚ, ᱯᱷᱩᱞᱳ ᱡᱷᱟᱱᱚ ᱢᱩᱨᱢᱩᱣᱟᱜ ᱟᱹᱭᱩᱨ ᱛᱮ ᱱᱚᱣᱟ ᱫᱷᱟᱹᱨᱛᱤ ᱞᱟᱹᱜᱤᱫ, ᱱᱚᱣᱟ ᱦᱟᱥᱟ ᱞᱟᱹᱜᱤᱫ, ᱱᱚᱣᱟ ᱥᱚᱢᱟᱡᱽ ᱞᱟᱹᱜᱤᱫ ᱠᱚ ᱟᱠᱚᱣᱟᱜ ᱢᱟᱭᱟᱝ ᱜᱟᱰᱟ ᱠᱚ ᱟᱹᱛᱩ ᱠᱮᱫ᱾ ᱟᱨ ᱚᱱᱟ ᱛᱤᱦᱤᱧ ᱚᱱᱟ ᱵᱚᱝᱥᱚᱡᱽ ᱯᱚᱨᱤᱵᱟᱨ ᱨᱮ ᱦᱟᱛᱭᱟ ᱦᱩᱭᱩᱜ ᱠᱟᱱᱟ, ᱥᱤᱵᱤᱟᱭ ᱡᱟᱸᱪ ᱚᱱᱩᱥᱚᱝᱥᱟ ᱠᱟᱛᱮ ᱱᱤᱛ ᱫᱷᱟᱹᱨᱤᱡ ᱵᱟᱝ ᱦᱩᱭ ᱠᱟᱱᱟ᱾ ᱡᱚ ᱠᱷᱩᱫ ᱦᱩᱫᱤᱥ ᱫᱟᱲᱮᱭᱟᱜ ᱵᱚᱱ ᱫᱤᱥᱚᱢ ᱵᱚᱭᱦᱟ, ᱟᱞᱮ ᱵᱤᱨ ᱵᱟᱱᱴᱟ ᱵᱚᱝᱥᱚᱡᱽ ᱯᱚᱨᱤᱵᱟᱨ ᱥᱟᱞᱟᱜ ᱜᱮ ᱱᱚᱝᱠᱟᱱᱟᱜ ᱜᱷᱟᱴᱱᱟ ᱜᱷᱟᱴᱟ ᱦᱩᱭᱩᱜ ᱠᱟᱱᱟ ᱟᱨ ᱱᱮᱭᱟᱭ ᱵᱟᱞᱮ ᱧᱟᱢ ᱮᱫᱟ᱾ ᱟᱵᱚ ᱵᱚᱱ ᱵᱩᱡᱷᱟᱹᱣ ᱫᱟᱲᱮᱭᱟᱜ ᱜᱮᱭᱟ ᱟᱹᱛᱩ ᱫᱤᱥᱚᱢ ᱨᱮᱱ ᱪᱮᱫ ᱦᱟᱞ ᱦᱩᱭᱩᱜᱼᱟ᱾ ᱟᱫᱚ ᱱᱚᱣᱟ ᱠᱚ ᱨᱚᱲ ᱠᱟᱛᱮ ᱜᱮ ᱢᱩᱪᱟᱹᱫ ᱠᱟᱱ ᱛᱟᱵᱚᱱᱟ᱾ ᱢᱟ ᱵᱚᱱ ᱫᱤᱥᱟᱹᱭ ᱟᱨ ᱩᱭᱦᱟᱹᱨ ᱦᱩᱞ ᱢᱟᱦᱟ ᱫᱚ᱾ ᱡᱚᱦᱟᱨ᱾